ᱟᱨᱮ ᱡᱟᱦᱟᱸᱭ ᱠᱷᱟᱹᱛᱤᱨ ᱱᱚᱣᱟ ᱟᱡ ᱟᱛᱳ ᱵᱟᱝ ᱮ ᱵᱚᱨᱵᱟᱫ ᱟᱠᱟᱫᱼᱟ, ᱟᱨᱮ ᱡᱟᱦᱟᱸᱭ ᱠᱷᱟᱹᱛᱤᱨ ᱟᱭᱳ ᱵᱟᱵᱟ ᱴᱷᱮᱱ ᱠᱷᱚᱱᱮ ᱪᱩᱰᱟᱹᱨ ᱟᱠᱟᱫᱤᱧᱟ, ᱟᱨ ᱡᱟᱦᱟᱸᱭ ᱚᱲᱟᱜ ᱨᱮ ᱟᱡ ᱵᱟᱵᱟᱭ ᱜᱚᱡ ᱠᱟᱫᱮᱭᱟ, ᱩᱱᱤ ᱥᱟᱶ ᱵᱟᱹᱵᱤ ᱵᱷᱟᱠᱨᱟ ᱫᱚ ᱤᱠᱟᱹ ᱫᱚ ᱵᱟᱡᱟᱭᱟ᱾ ᱱᱚᱣᱟ ᱫᱤᱥᱚᱢ ᱨᱮ ᱡᱟᱦᱟᱸ ᱛᱤᱱᱟᱹᱜ ᱠᱚᱬ ᱨᱮᱜᱮ ᱵᱟᱝ ᱛᱟᱦᱮᱸ ᱜᱮ, ᱩᱱᱤ ᱫᱚ ᱯᱟᱱᱛᱮ ᱧᱟᱢ ᱠᱟᱛᱮ ᱡᱮᱞ ᱦᱟᱡᱚᱛ ᱛᱤᱧ ᱤᱫᱤᱭᱟ᱾ ᱛᱚᱵᱮᱭᱮᱱᱟ ᱤᱧ ᱫᱚ ᱱᱤᱨᱫᱳᱥ ᱛᱤᱧ ᱨᱟᱲᱟ ᱫᱚᱦᱚᱣᱟ᱾ ᱢᱟ ᱮᱱᱠᱷᱟᱱ ᱤᱫᱤ ᱥᱮᱱᱚᱜ ᱠᱟᱱᱟ ᱢᱟᱨᱟᱝ ᱫᱟ᱾ ᱪᱟᱵᱟ ᱠᱟᱜ ᱢᱮ᱾ ᱵᱟᱭ᱾ ᱜᱩᱰ ᱵᱟᱭ᱾ ᱭᱟ, ᱪᱟᱵᱟ ᱢᱮ᱾ ᱟᱵᱚᱨᱮᱱ ᱟᱢ ᱠᱷᱟᱹᱛᱤᱨ ᱛᱮᱦᱮᱧ ᱚᱱᱟ ᱡᱮᱞ ᱠᱷᱟᱱᱟ ᱠᱷᱚᱱᱟᱜ ᱵᱮᱨᱮᱫ ᱠᱟᱛᱮᱢ ᱨᱟᱲᱟ ᱩᱰᱩᱠ ᱠᱤᱫᱤᱧᱟ᱾ ᱟᱢᱟᱜ ᱡᱩᱫᱤ ᱩᱱᱟᱹᱜ ᱫᱟᱭᱟ ᱢᱟᱭᱟ ᱫᱩᱞᱟᱹᱲ ᱛᱟᱦᱮᱸ ᱞᱮᱱ ᱛᱟᱭᱟ ᱤᱧ ᱪᱮᱛᱟᱱ ᱨᱮ, ᱤᱧ ᱫᱚ ᱱᱟᱥᱮ ᱵᱟᱹᱧ ᱵᱟᱲᱟᱭ ᱞᱮᱫᱼᱟ ᱢᱟᱨᱟᱝ ᱫᱟ᱾ ᱤᱧ ᱫᱚ ᱱᱟᱥᱮ ᱵᱟᱹᱧ ᱵᱟᱲᱟᱭ ᱞᱮᱫᱼᱟ᱾ ᱤᱧ ᱫᱚ ᱱᱚᱣᱟ ᱵᱷᱩᱞ ᱠᱷᱟᱹᱛᱤᱨ ᱤᱧ ᱫᱚ ᱤᱠᱟᱹ ᱠᱤᱧᱟ ᱢᱟᱨᱟᱝ ᱫᱟ᱾ ᱤᱧ ᱫᱚ ᱤᱠᱟᱹ ᱠᱮᱫᱟ᱾ ᱮ ᱯᱚᱨᱟ, ᱚᱱᱟ ᱠᱟᱛᱷᱟ ᱠᱚᱫᱚ ᱛᱟᱦᱮᱸ ᱦᱚᱪᱚ᱾ ᱟᱪᱪᱷᱟ, ᱟᱢ ᱱᱤᱭᱟᱹ ᱠᱟᱛᱷᱟ ᱞᱟᱹᱭ ᱢᱮᱥᱮ᱾ ᱟᱪᱪᱷᱟ, ᱯᱚᱨᱟᱱ ᱟᱡ ᱵᱟᱵᱟ ᱫᱚ ᱪᱮᱫᱟᱜ ᱮᱢ ᱜᱚᱡ ᱠᱮᱫᱮᱭᱟ? ᱦᱮᱸ, ᱵᱟᱝ᱾ ᱵᱟᱝᱟ, ᱵᱟᱝᱟ, ᱵᱟᱝᱟ᱾ ᱤᱧ ᱫᱚ ᱩᱱᱤ ᱯᱚᱨᱟᱱ ᱟᱡ ᱵᱟᱵᱟ ᱫᱚ ᱵᱟᱹᱧ ᱜᱚᱡ ᱠᱟᱫᱮᱭᱟ᱾ ᱤᱧ ᱫᱚ ᱵᱟᱹᱧ ᱜᱚᱡ ᱠᱟᱫᱮᱭᱟ᱾ ᱤᱧ ᱵᱟᱹᱧ ᱜᱚᱡ ᱠᱟᱫᱮᱭᱟ᱾ ᱤᱧ ᱵᱟᱹᱧ ᱜᱚᱡ᱾ ᱤᱧ ᱫᱚ ᱩᱱᱤ ᱯᱚᱨᱟᱱ ᱟᱡ ᱵᱟᱵᱟ ᱫᱚ ᱵᱟᱹᱧ ᱜᱚᱡ ᱠᱟᱫᱮᱭᱟ᱾ ᱮ ᱢᱟᱨᱟᱝ ᱫᱟ, ᱡᱚᱠᱷᱚᱱ ᱯᱚᱨᱟᱱ ᱟᱡ ᱵᱟᱵᱟ ᱛᱟᱠᱚ ᱚᱲᱟᱜ ᱥᱮᱴᱮᱨ ᱮᱱᱟ, ᱤᱱᱟᱹ ᱛᱟᱭᱱᱚᱢ ᱯᱚᱨᱟᱱ ᱟᱡ ᱵᱟᱵᱟᱧ ᱧᱮᱞ ᱠᱮᱫᱮᱭᱟ᱾ ᱯᱚᱨᱟᱱ ᱟᱡ ᱵᱟᱵᱟ ᱫᱚ ᱢᱟᱭᱟᱢ ᱛᱮ ᱰᱟᱹᱵᱩᱨ ᱪᱟᱵᱟ ᱟᱠᱟᱱᱟ᱾ ᱟᱡᱟᱜ ᱦᱚᱲᱢᱚ ᱨᱮ ᱢᱤᱫᱴᱟᱝ ᱪᱷᱩᱨᱤ ᱢᱮᱱᱟᱜ ᱛᱟᱭᱟ᱾ ᱩᱱᱤ ᱫᱩᱠ ᱠᱚᱥᱴᱚᱭ ᱵᱩᱡᱷᱟᱹᱣ ᱠᱮᱜᱼᱟ᱾ ᱢᱮᱛᱟᱫᱮ, "ᱮ ᱯᱚᱨᱟᱱ ᱵᱮᱴᱟ, ᱟᱹᱰᱤ ᱡᱚᱞᱚᱱᱤᱧ ᱵᱩᱡᱷᱟᱹᱣᱮᱜᱼᱟ᱾ ᱚᱱᱟ ᱪᱷᱩᱨᱤ ᱫᱚ ᱚᱰᱚᱠ ᱠᱟᱛᱤᱧ ᱢᱮ᱾ ᱤᱧ ᱦᱚᱸ ᱟᱡᱟᱜ ᱫᱩᱠ ᱠᱚᱥᱴᱚ ᱵᱟᱹᱧ ᱥᱟᱦᱟᱣ ᱫᱟᱲᱮᱭᱟᱜ ᱛᱮ ᱚᱱᱟ ᱪᱷᱩᱨᱤ ᱤᱧᱤᱧ ᱚᱰᱚᱠ ᱚᱠᱛᱚ ᱚᱱᱟᱨᱮ ᱤᱧ ᱫᱚᱭ ᱧᱮᱞ ᱠᱤᱫᱤᱧᱟ᱾ ᱯᱚᱨᱟᱱᱤ ᱧᱮᱞ ᱠᱮᱫᱮ ᱛᱟᱭᱱᱚᱢ, ᱯᱚᱨᱟᱱᱤ ᱤᱧ ᱫᱚ ᱵᱟᱹᱲᱤᱡ ᱜᱮ ᱢᱚᱱᱮ ᱠᱮᱫᱤᱧᱟ᱾ ᱯᱚᱨᱟᱱᱤ ᱤᱧ ᱫᱚ ᱫᱳᱥᱤ ᱠᱮᱫᱤᱧᱟᱭ ᱟᱡ ᱵᱟᱵᱟᱭ ᱜᱚᱡ ᱠᱟᱫᱮᱭᱟ ᱢᱮᱱᱛᱮ᱾ ᱤᱱᱟᱹ ᱛᱟᱭᱱᱚᱢ ᱯᱚᱨᱟᱱᱤ ᱫᱚ ᱯᱩᱞᱤᱥ ᱮ ᱯᱷᱳᱱ ᱟᱠᱚᱣᱟ᱾ ᱯᱩᱞᱤᱥ ᱠᱚ ᱦᱮᱡ ᱮᱱ ᱛᱟᱭᱱᱚᱢ ᱤᱧ ᱫᱚᱠᱚ ᱟᱨᱮᱥᱴ ᱠᱤᱫᱤᱧᱟ ᱢᱟᱨᱟᱝ ᱫᱟᱫᱟ᱾ ᱤᱧ ᱫᱚᱠᱚ ᱟᱨᱮᱥᱴ ᱠᱤᱫᱤᱧᱟ᱾ ᱤᱧ ᱫᱚ ᱵᱟᱧᱪᱟᱣ ᱠᱟᱹᱧ ᱢᱮ᱾ ᱤᱧ ᱫᱚ ᱵᱟᱧᱪᱟᱣ ᱠᱟᱹᱧ ᱢᱮ ᱢᱟᱨᱟᱝ ᱫᱟᱫᱟ᱾ ᱤᱧ ᱯᱚᱨᱟᱱᱤ ᱤᱧ ᱫᱚ ᱵᱟᱹᱲᱤᱡ ᱮ ᱢᱚᱱᱮ ᱠᱤᱫᱤᱧᱟ᱾ ᱭᱟ, ᱡᱚᱠᱷᱚᱱ ᱟᱢ ᱪᱷᱩᱨᱤᱢ ᱥᱟᱵ ᱞᱮᱫᱟ, ᱯᱩᱞᱤᱥ ᱢᱟ ᱚᱱᱟ ᱠᱷᱟᱹᱛᱤᱨ ᱡᱷᱚᱛᱚ ᱯᱨᱚᱢᱟᱱ ᱠᱚ ᱧᱟᱢ ᱦᱩᱭ ᱟᱠᱟᱫ᱾ ᱫᱟᱫᱟ, ᱤᱧ ᱫᱚ ᱵᱟᱧᱪᱟᱣ ᱠᱟᱹᱧ ᱢᱮ ᱫᱟᱫᱟ᱾ ᱤᱧ ᱫᱚ ᱵᱟᱧᱪᱟᱣ ᱠᱟᱹᱧ ᱢᱮ᱾ ᱴᱷᱤᱠ ᱜᱮᱭᱟ, ᱟᱢ ᱫᱚ ᱱᱚᱣᱟ ᱤᱫᱤ ᱠᱟᱛᱮ ᱢᱚᱴᱟᱢᱩᱴᱤ ᱪᱮᱫ ᱦᱚᱸ ᱟᱞᱚᱢ ᱩᱭᱦᱟᱹᱨ ᱵᱷᱟᱵᱽᱱᱟ᱾ ᱮᱭᱟ, ᱱᱩᱭ ᱟᱢ ᱢᱟᱨᱟᱝ ᱫᱟᱫᱟ ᱢᱮᱱᱟᱭ ᱢᱟᱱᱮ ᱟᱢ ᱫᱚ ᱪᱮᱫ ᱦᱚᱸ ᱟᱞᱚᱢ ᱩᱭᱦᱟᱹᱨ ᱵᱷᱟᱵᱽᱱᱟ, ᱪᱮᱫ ᱦᱚᱸ ᱵᱟᱝᱟ᱾ ᱟᱢ ᱥᱟᱹᱨᱤ ᱠᱟᱛᱷᱟᱢ ᱞᱟᱹᱭ ᱮᱫᱟ? ᱮᱠᱫᱚᱢ ᱥᱟᱹᱨᱤ ᱠᱟᱛᱷᱟᱧ ᱞᱟᱹᱭᱟ᱾ ᱟᱪᱪᱷᱟ, ᱴᱷᱤᱠ ᱜᱮᱭᱟ, ᱢᱟᱨᱟᱝ ᱫᱟᱫᱟ᱾ ᱤᱧ ᱛᱮᱦᱮᱧ ᱟᱭᱳ ᱵᱟᱵᱟ ᱛᱟᱹᱠᱤᱱ ᱥᱟᱞᱟᱜ ᱟᱹᱰᱤ ᱡᱳᱨ ᱧᱮᱯᱮᱞᱚᱜ ᱥᱟᱱᱟᱧ ᱠᱟᱱᱟ᱾ ᱚᱱᱟᱛᱮᱧ ᱢᱮᱛᱟᱢ ᱠᱟᱱᱟ, ᱪᱚᱞᱚ, ᱪᱚᱞᱚ, ᱩᱥᱟᱹᱨᱟ ᱞᱟᱝ ᱪᱟᱞᱟᱣ ᱦᱚᱫᱚᱜᱼᱟ, ᱪᱚᱞᱚ ᱚᱲᱟᱜ ᱛᱮ᱾ ᱚᱲᱟᱜ ᱛᱮ? ᱦᱚᱸ᱾ ᱚᱲᱟᱜ ᱛᱮ? ᱮ ᱯᱚᱨᱟ, ᱟᱢ ᱫᱚ ᱚᱲᱟᱜ ᱛᱮᱫᱚ ᱟᱞᱚ ᱛᱟᱢᱟ᱾ ᱪᱮᱫᱟᱜ? ᱦᱮᱸ, ᱢᱚᱴᱷᱮ ᱢᱚᱴᱷᱮ ᱟᱞᱚ ᱛᱟᱢᱟ᱾ ᱤᱧ ᱢᱮᱛᱟᱢ ᱠᱟᱱᱟ, ᱟᱢ ᱫᱚ ᱚᱲᱟᱜ ᱛᱮᱫᱚ ᱟᱞᱚ ᱛᱟᱢᱟ᱾ ᱪᱮᱫᱟᱜ ᱢᱟᱨᱟᱝ ᱫᱟ, ᱪᱮᱫ ᱠᱷᱟᱹᱛᱤᱨ? ᱪᱮᱫᱟᱜ ᱵᱟᱢ ᱵᱟᱲᱟᱭᱟ? ᱵᱟᱝᱟ᱾ ᱭᱟ, ᱪᱮᱫ ᱠᱷᱟᱹᱛᱤᱨ ᱵᱟᱢ ᱵᱟᱲᱟᱭᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱟᱢ ᱯᱟᱨᱟ ᱵᱟᱵᱟᱭ ᱡᱚᱛᱟᱣᱮᱱ ᱠᱚ ᱠᱟᱫᱮᱭᱟ᱾ ᱯᱩᱞᱤᱥ ᱡᱚᱛᱚ ᱯᱨᱚᱢᱟᱱ ᱠᱚ ᱧᱟᱢ ᱦᱩᱭ ᱟᱠᱟᱫ᱾ ᱟᱛᱳ ᱴᱚᱞᱟ ᱯᱟᱲᱟ ᱨᱮ ᱵᱟᱵᱟ ᱢᱟᱹᱱ ᱥᱚᱱᱢᱟᱱ ᱤᱡᱽᱡᱚᱛ ᱢᱚᱦᱚᱛ ᱛᱤᱱᱟᱹᱜ ᱢᱮᱱᱟᱜ ᱛᱟᱭᱟ ᱵᱟᱲᱟᱭᱟᱢ ᱥᱮ ᱵᱟᱝ? ᱵᱟᱵᱟ ᱨᱟᱹᱜᱤ ᱛᱮ ᱱᱩᱱ ᱢᱟᱨᱟᱝ ᱪᱷᱩᱨᱤ ᱥᱟᱵ ᱠᱟᱛᱮ ᱛᱤᱸᱜᱩ ᱟᱠᱟᱱᱟ᱾ ᱠᱷᱟᱹᱞᱤ ᱚᱲᱟᱜ ᱮᱢ ᱥᱮᱴᱮᱨ ᱞᱮᱱᱠᱷᱟᱱ ᱦᱚᱴᱚᱜ ᱨᱮ ᱢᱟᱜ ᱛᱚᱯᱟᱭ ᱜᱤᱰᱤ ᱠᱟᱜ ᱛᱟᱢᱟ᱾ ᱚᱱᱟᱛᱤᱧ ᱢᱮᱛᱟᱢ ᱠᱟᱱᱟ, ᱟᱢ ᱫᱚ ᱚᱲᱟᱜ ᱛᱮᱫᱚ ᱟᱞᱚ ᱛᱟᱢᱟ᱾ ᱮ ᱫᱟᱫᱟ, ᱛᱚᱵᱮ ᱪᱮᱫ? ᱵᱟᱵᱟ ᱤᱧ ᱵᱟᱹᱲᱤᱡ ᱮ ᱢᱚᱱᱮ ᱠᱤᱫᱤᱧᱟ? ᱟᱨᱮ ᱵᱟᱝᱟ, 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 ᱵᱟᱝᱟ᱾ ᱤᱧ ᱫᱚ ᱥᱮᱱᱚᱜ ᱜᱮᱭᱟ᱾ ᱥᱮᱱ ᱠᱟᱛᱮ ᱞᱟᱹᱭ ᱵᱩᱡᱷᱟᱹᱣ ᱟᱭᱟ᱾ ᱤᱧ ᱫᱚ ᱩᱱᱤ ᱯᱚᱨᱟᱱᱤ ᱵᱟᱵᱟ ᱫᱚ ᱵᱟᱹᱧ ᱡᱩᱛ ᱠᱟᱫᱮᱭᱟ᱾ ᱤᱧ ᱫᱚ ᱵᱟᱹᱧ ᱡᱩᱛ ᱠᱟᱫᱮᱭᱟ᱾ ᱤᱧ ᱫᱚ ᱠᱚ ᱯᱷᱟᱸᱥᱟᱣ ᱠᱟᱫᱤᱧᱟ᱾ ᱪᱟᱞᱟᱜ ᱢᱮ᱾ ᱫᱩᱲᱤᱭᱟᱹ ᱪᱟᱞᱟᱜ ᱢᱮ᱾ ᱫᱟᱹᱲ ᱤᱫᱤ ᱢᱮ᱾ ᱠᱷᱟᱹᱞᱤ ᱥᱮᱴᱮᱨᱚᱜ ᱢᱮᱥᱮ, ᱦᱚᱴᱚᱜ ᱠᱚ ᱢᱟᱜ ᱛᱚᱯᱟᱜ ᱜᱤᱰᱤ ᱠᱟᱜ ᱛᱟᱢᱟ᱾ ᱭᱟ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟ ᱢᱟᱥᱮ? ᱞᱟᱹᱭᱟᱢ ᱠᱟᱱ ᱫᱚ ᱵᱟᱵᱟᱭ ᱨᱟᱹᱜᱤ ᱠᱟᱱᱟ᱾ ᱟᱡ ᱡᱚᱴᱟᱣ ᱜᱚᱡ ᱟᱠᱟᱫᱮᱭᱟ᱾ ᱟᱢ ᱠᱤᱪᱷᱩ ᱫᱤᱱ ᱱᱚᱛᱮ ᱨᱮ ᱛᱟᱦᱮᱱᱟ᱾ ᱵᱟᱵᱟ ᱨᱟᱹᱜᱤ ᱠᱚ ᱱᱮᱢᱚᱥ ᱞᱮᱱ ᱛᱟᱭ ᱠᱷᱟᱱ, ᱤᱧ ᱛᱮ ᱦᱮᱡ ᱠᱟᱛᱮ ᱟᱢ ᱫᱚ ᱚᱲᱟᱜ ᱤᱧ ᱤᱫᱤ ᱢᱮ ᱫᱚ᱾ ᱪᱮᱫᱟᱜ ᱱᱚᱝᱠᱟᱜ ᱠᱟᱱᱟ ᱢᱟᱥᱮ ᱞᱟᱹᱭ ᱢᱮ? ᱮ ᱢᱟᱨᱟᱝ ᱫᱟ, ᱦᱮᱸ᱾ ᱤᱧ ᱪᱮᱫᱟᱜ ᱤᱧ ᱱᱚᱝᱠᱟ ᱠᱟᱱᱟ? ᱤᱧ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱪᱚ ᱥᱟᱨᱟ ᱜᱷᱟᱹᱲᱤᱡ ᱥᱟᱨᱟ ᱵᱮᱲᱟ ᱟᱭᱳ ᱵᱟᱵᱟ ᱛᱟᱹᱠᱤᱱᱟᱜ ᱠᱟᱛᱷᱟᱧ ᱩᱭᱦᱟᱹᱨᱚᱜ ᱠᱟᱱᱟ᱾ ᱥᱟᱨᱟ ᱵᱮᱲᱟ ᱤᱧ ᱵᱟᱵᱟ ᱛᱟᱹᱠᱤᱱ ᱴᱷᱮᱱ ᱥᱟᱞᱟ ᱧᱮᱯᱮᱞ ᱨᱚᱯᱚᱲ ᱥᱟᱹᱨᱤ ᱠᱟᱱᱟ᱾ ᱪᱟᱞᱟᱜ ᱢᱮ᱾ ᱮ ᱢᱟᱨᱟᱝ ᱫᱟ᱾ ᱪᱟᱞᱟᱜ ᱢᱮ, ᱪᱟᱞᱟᱜ ᱢᱮ᱾ ᱵᱟᱵᱟ ᱟᱨ ᱟᱭᱳ ᱛᱟᱹᱠᱤᱱ ᱠᱤᱱ ᱞᱟᱹᱭ ᱠᱮᱫ ᱛᱟᱦᱮᱸᱫ, ᱤᱧᱟᱜ ᱮᱠᱡᱟᱢ ᱪᱟᱵᱟᱭᱮᱱ ᱛᱟᱭᱱᱚᱢ ᱟᱢᱟᱜ ᱥᱟᱹᱜᱩᱱ ᱵᱟᱯᱞᱟ ᱦᱩᱭᱩᱜᱼᱟ ᱢᱮᱱᱛᱮ᱾ ᱮᱱᱠᱷᱟᱱ ᱚᱱᱟ ᱴᱟᱴᱠᱟ ᱢᱟᱴᱠᱟ ᱦᱩᱭᱱᱟ᱾ ᱤᱧ ᱫᱚ ᱱᱟᱥᱮ ᱦᱚᱸ ᱵᱟᱹᱧ ᱵᱟᱰᱟᱭ ᱞᱮᱫᱟ ᱢᱟᱨᱟᱝ ᱫᱟ᱾ ᱤᱧ ᱫᱚ ᱱᱟᱥᱮ ᱦᱚᱸ ᱵᱟᱹᱧ ᱵᱟᱰᱟᱭ ᱞᱮᱫᱟ᱾ ᱚᱱᱟᱛᱤᱧ ᱢᱮᱛᱟᱢ ᱠᱟᱱᱟ ᱢᱟᱨᱟᱝ ᱫᱟ, ᱵᱟᱵᱟ ᱟᱭᱳ ᱛᱟᱹᱠᱤᱱ ᱥᱟᱞᱟᱜ ᱧᱮᱯᱮᱞ ᱥᱟᱶᱛᱮ ᱩᱱᱤ ᱢᱟᱨᱟᱝ ᱦᱤᱞᱤ ᱥᱟᱞᱟᱜ ᱤᱧ ᱧᱮᱯᱮᱞ ᱜᱚᱫᱚᱜ ᱢᱟᱨᱟᱝ ᱫᱟᱫᱟ᱾ ᱟᱹᱰᱤ ᱵᱷᱟᱹᱜᱤ ᱟᱢ ᱞᱟᱹᱭ ᱠᱟᱱ ᱢᱟᱨᱟᱝ ᱦᱤᱞᱤ ᱥᱟᱞᱟᱜ ᱧᱮᱯᱮᱞ ᱥᱟᱱᱟ ᱢᱮ᱾ ᱭᱟ, ᱪᱮᱫ ᱞᱮᱠᱟ ᱨᱮ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ ᱫᱚ, ᱦᱮᱸ? ᱦᱮᱸ? ᱪᱮᱫ ᱞᱮᱠᱟ ᱨᱮ ᱵᱟᱢ ᱵᱩᱡᱷᱟᱹᱣ ᱫᱟᱲᱮᱭᱟᱜ ᱠᱟᱱᱟ? ᱭᱟ, ᱟᱢᱮᱢ ᱪᱟᱞᱟᱣ ᱞᱮᱱᱠᱷᱟᱱ ᱵᱟᱵᱟ ᱢᱟᱹᱱ ᱥᱚᱱᱢᱟᱱ ᱤᱡᱽᱡᱚᱛ ᱢᱚᱦᱚᱛ ᱛᱟᱦᱮᱱᱟ ᱛᱚ? ᱭᱟ, ᱡᱷᱚᱛᱚ ᱯᱟᱲᱟ ᱦᱚᱲ ᱠᱚ ᱵᱟᱲᱟᱭ ᱪᱟᱵᱟ ᱟᱠᱟᱜᱼᱟ, ᱟᱢ ᱯᱟᱲᱟ ᱦᱚᱲᱮᱢ ᱜᱚᱡ ᱟᱠᱟᱫᱮᱭᱟ᱾ ᱚᱱᱟᱛᱤᱧ ᱞᱟᱹᱭᱟᱢ ᱠᱟᱱᱟ, ᱠᱤᱪᱷᱩ ᱫᱤᱱ ᱱᱚᱛᱮ ᱨᱮ ᱛᱟᱦᱮᱸ ᱦᱟᱛᱟᱲᱚᱜ ᱢᱮ᱾ ᱵᱟᱵᱟ ᱨᱟᱹᱜᱤ ᱠᱚ ᱱᱮᱢᱚᱥ ᱞᱮᱱ ᱛᱟᱭ ᱠᱷᱟᱱ, ᱤᱧ ᱛᱮ ᱦᱮᱡ ᱠᱟᱛᱮ ᱟᱢ ᱫᱚ ᱟᱵᱚ ᱚᱲᱟᱜ ᱛᱤᱧ ᱤᱫᱤ ᱢᱮᱭᱟ, ᱞᱟᱹᱭᱟᱢ ᱠᱟᱱᱟ᱾ ᱴᱷᱤᱠ ᱜᱮᱭᱟ ᱢᱟᱨᱟᱝ ᱫᱟᱫᱟ, ᱴᱷᱤᱠ ᱜᱮᱭᱟ᱾ ᱤᱧ ᱛᱮᱦᱮᱧ ᱫᱚ ᱚᱲᱟᱜ ᱛᱮᱫᱚ ᱵᱟᱹᱧ ᱥᱮᱱᱚᱜᱼᱟ᱾ ᱱᱚᱛᱮ ᱨᱮ ᱥᱮᱛᱟ ᱞᱮᱠᱟ ᱡᱟᱢᱟᱨ ᱠᱚᱴᱟ ᱨᱮ ᱛᱟᱦᱮᱱᱟ᱾ ᱫᱟᱨᱮ ᱵᱩᱴᱟᱹ ᱨᱮ ᱛᱟᱦᱮᱸ ᱠᱟᱛᱮ ᱨᱮᱦᱚᱸ ᱫᱤᱱᱤᱧ ᱠᱷᱟᱸᱰᱟᱣᱟ᱾ ᱢᱮᱱᱠᱷᱟᱱ ᱢᱤᱫᱴᱮᱱ ᱠᱟᱛᱷᱟᱧ ᱞᱟᱹᱭᱟᱢ ᱠᱟᱱᱟ ᱢᱟᱨᱟᱝ ᱫᱟ᱾ ᱪᱮᱫ ᱠᱟᱛᱷᱟ? ᱵᱟᱵᱟ ᱟᱭᱳ ᱛᱟᱹᱠᱤᱱ ᱫᱚ ᱫᱩᱠ ᱠᱚᱥᱴᱚ ᱫᱚ ᱛᱤᱥ ᱨᱮᱦᱚᱸ ᱟᱞᱚᱢ ᱧᱮᱞ ᱦᱚᱪᱚ ᱠᱤᱱᱟ ᱢᱟᱨᱟᱝ ᱫᱟᱫᱟ᱾ ᱫᱩᱠ ᱠᱚᱥᱴᱚ ᱫᱚ ᱛᱤᱥ ᱨᱮᱦᱚᱸ ᱟᱞᱚᱢ ᱧᱮᱞ ᱦᱚᱪᱚ ᱠᱤᱱᱟ᱾ ᱭᱟ, ᱟᱢ ᱫᱟᱫᱟ ᱪᱮᱛᱟᱱ ᱯᱟᱹᱛᱭᱟᱹᱣ ᱵᱟᱹᱱᱩᱜᱼᱟ ᱛᱚ? ᱯᱟᱹᱛᱭᱟᱹᱣ ᱢᱮᱱᱟᱜᱼᱟ ᱢᱟᱨᱟᱝ ᱫᱟ᱾ ᱟᱫᱚ ᱛᱚᱵᱮ? ᱤᱧ ᱱᱤᱦᱟᱹᱛᱤ ᱯᱟᱹᱛᱭᱟᱹᱣ ᱢᱮᱱᱟᱜᱼᱟ᱾ ᱟᱢ ᱱᱤᱦᱟᱹᱛᱤ ᱯᱟᱹᱛᱭᱟᱹᱣ ᱢᱮᱱᱟᱜ ᱠᱷᱟᱹᱛᱤᱨ ᱛᱮᱦᱮᱧ ᱚᱱᱟ ᱡᱮᱞ ᱠᱷᱟᱱᱟ ᱠᱷᱚᱱᱮᱢ ᱨᱟᱲᱟ ᱩᱰᱩᱠ ᱠᱟᱹᱫᱤᱧᱟ᱾ ᱛᱚᱵᱮ ᱮᱱᱠᱷᱟᱱ ᱤᱧ ᱫᱩᱧ ᱥᱮᱱᱚᱜ ᱠᱟᱱᱟ ᱢᱟᱨᱟᱝ ᱫᱟ᱾ ᱪᱟᱞᱟᱣ ᱦᱚᱫᱚᱜ ᱢᱮ ᱛᱚ᱾ ᱤᱧ ᱥᱮᱱᱚᱜ ᱠᱟᱱᱟ᱾ ᱪᱟᱞᱟᱣ ᱢᱮ ᱛᱚ᱾ ᱟᱨᱮᱢ ᱛᱤᱸᱜᱩᱭᱮᱱ ᱫᱚ᱾ ᱮᱭ, ᱮᱭᱟᱢ ᱛᱤᱸᱜᱩᱭᱮᱱ ᱫᱚ᱾ ᱢᱮᱱᱠᱷᱟᱱ ᱢᱟᱨᱟᱝ ᱫᱟ᱾ ᱪᱮᱫ? ᱟᱨᱮ ᱡᱟᱦᱟᱸᱭ ᱠᱷᱟᱹᱛᱤᱨ ᱱᱚᱣᱟ ᱟᱡᱟᱜ ᱫᱚ ᱵᱟᱝ ᱵᱚᱨᱵᱟᱫ ᱟᱠᱟᱫᱼᱟ, ᱟᱨᱮ ᱡᱟᱦᱟᱸᱭ ᱠᱷᱟᱹᱛᱤᱨ ᱟᱭᱳ ᱵᱟᱵᱟ ᱴᱷᱮᱱ ᱠᱷᱚᱱᱮ ᱪᱩᱰᱟᱹᱨ ᱟᱠᱟᱫᱤᱧᱟ, ᱟᱨ ᱡᱟᱦᱟᱸᱭ ᱚᱲᱟᱜ ᱨᱮ ᱟᱡ ᱵᱟᱵᱟ ᱵᱟᱵᱟᱭ ᱜᱚᱡ ᱠᱟᱫᱮᱭᱟ᱾ ᱯᱩᱞᱤᱥ ᱦᱚᱸ ᱵᱟᱵᱤ ᱵᱷᱟᱜᱽ ᱠᱟᱱᱟ ᱫᱟᱭᱤᱛᱛᱚ ᱫᱚ ᱯᱟᱸᱡᱟᱭᱟ᱾ ᱱᱚᱣᱟ ᱫᱤᱥᱚᱢ ᱨᱮ ᱡᱟᱦᱟᱸ ᱛᱤᱱᱟᱹᱜ ᱠᱚᱬ ᱨᱮᱜᱮ ᱵᱟᱝ ᱛᱟᱦᱮᱸ ᱮᱱ, ᱩᱱᱤ ᱫᱚ ᱯᱟᱱᱛᱮ ᱧᱟᱢ ᱠᱟᱛᱮ ᱡᱮᱞ ᱦᱟᱡᱚᱛ ᱛᱤᱧ ᱤᱫᱤᱭᱟ᱾ ᱛᱚᱵᱮᱭᱮᱱᱟ ᱤᱧ ᱫᱚ ᱱᱤᱨᱫᱳᱥ ᱛᱤᱧ ᱨᱟᱲᱟ ᱫᱩᱲᱩᱵᱼᱟ᱾ ᱦᱳᱭ, ᱮᱱᱠᱷᱟᱱ ᱤᱫᱤ ᱥᱮᱱᱚᱜ ᱠᱟᱱᱟ ᱢᱟᱨᱟᱝ ᱫᱟ᱾ ᱪᱟᱵᱟ ᱠᱟᱜ ᱢᱮ᱾ ᱵᱟᱭ, ᱜᱩᱰ ᱵᱟᱭ᱾ ᱭᱟ, ᱪᱟᱵᱟ ᱢᱮ᱾ ᱜᱩᱰ ᱵᱟᱭ᱾ ᱪᱟᱞᱟᱣ ᱢᱮ ᱞᱚᱜᱚᱱ᱾ ᱥᱟᱨᱟ ᱵᱷᱚᱝᱠᱚᱨ ᱚᱲᱟᱜ ᱛᱮ ᱪᱟᱞᱟᱣ ᱥᱟᱱᱟᱭᱮ ᱠᱟᱱᱟ᱾ ᱭᱟ, ᱚᱠᱟ ᱞᱮᱠᱟᱨᱮᱢ ᱪᱟᱞᱟᱜᱼᱟ? ᱦᱮᱸ? ᱚᱠᱟ ᱞᱮᱠᱟᱨᱮ ᱟᱵᱚ ᱚᱲᱟᱜ ᱛᱮᱢ ᱪᱟᱞᱟᱜᱼᱟ? ᱤᱧ ᱯᱟᱲᱟ ᱟᱵᱚ ᱫᱩᱣᱟᱹᱨ ᱨᱮ ᱜᱟᱸᱰᱮ ᱫᱟᱨᱟᱢ ᱟᱠᱟᱱᱟ᱾ ᱦᱮᱸ ᱯᱟᱲᱟ! ᱟᱢ ᱫᱚ ᱚᱱᱠᱟᱱᱟᱜ ᱛᱮᱫᱚ ᱟᱵᱚ ᱚᱲᱟᱜ ᱛᱮᱫᱚ ᱵᱟᱹᱧ ᱥᱮᱱ ᱦᱚᱪᱚ ᱟᱢᱟ᱾ ᱚᱱᱠᱟᱱᱟᱜ ᱛᱮᱫᱚ ᱵᱟᱹᱧ ᱥᱮᱱ ᱦᱚᱪᱚ ᱟᱢᱟ᱾ ᱟᱢ ᱫᱚ ᱱᱚᱣᱟ ᱡᱮᱞ ᱦᱟᱡᱚᱛ ᱨᱮᱜᱮᱢ ᱛᱟᱦᱮᱱᱟ᱾ ᱡᱮᱞ ᱦᱟᱡᱚᱛ ᱨᱮ ᱥᱮᱭᱟ ᱥᱮᱭᱟ ᱛᱮᱢ ᱜᱩᱡᱩᱜᱼᱟ᱾ ᱟᱨ ᱟᱢ ᱡᱩᱫᱤ ᱡᱟᱦᱟᱸ ᱞᱮᱠᱟᱛᱮ ᱟᱵᱚ ᱚᱲᱟᱜ ᱛᱮᱢ ᱥᱮᱱᱚᱜᱼᱟ, ᱛᱚᱵᱮ ᱟᱵᱚ ᱚᱲᱟᱜ ᱨᱮᱭᱟᱜ ᱦᱟᱥᱟ ᱢᱟᱹᱴᱤ ᱨᱮ ᱤᱧ ᱵᱷᱟᱜᱮᱢ ᱠᱚᱭᱤᱧᱟ᱾ ᱟᱢ ᱫᱚ ᱚᱱᱠᱟᱱᱟᱜ ᱛᱮᱫᱚ ᱵᱟᱹᱧ ᱥᱮᱱ ᱦᱚᱪᱚ ᱟᱢᱟ᱾ ᱚᱱᱠᱟᱱᱟᱜ ᱛᱮᱫᱚ ᱵᱟᱹᱧ ᱥᱮᱱ ᱦᱚᱪᱚ ᱟᱢᱟ᱾ ᱟᱢ ᱫᱚ ᱱᱚᱛᱮ ᱨᱮᱜᱮ ᱫᱟᱬᱟ ᱫᱟᱬᱟ ᱛᱮᱢ ᱜᱩᱡᱩᱜᱼᱟ᱾ ᱱᱚᱣᱟ ᱫᱚ ᱵᱟᱫᱚᱞᱟᱜ ᱠᱟᱨᱥᱟᱫᱤ ᱟᱨ ᱢᱟᱱᱰᱤ ᱢᱟᱛᱩᱞᱤᱭᱟᱜ ᱫᱚᱞ ᱪᱟᱯᱟᱫ ᱫᱚ ᱡᱚᱛᱚ ᱤᱧᱟᱜ᱾ ᱭᱮᱥ! ᱱᱩᱭ ᱵᱟᱫᱚᱞ ᱢᱟᱹᱡᱷᱤᱭᱟᱜ᱾